ᱤᱧᱟᱹᱜ ᱢᱤᱫ ᱱᱟᱣᱟ ᱵᱞᱚᱜ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱠᱮᱴᱨᱤᱝ ᱞᱟᱹᱜᱤᱫ ᱦᱮᱡ ᱦᱩᱭ ᱠᱟᱱᱟ ᱱᱚᱰᱮ ᱟᱹᱛᱩ ᱨᱮᱜᱮ ᱦᱮᱱᱟᱜᱼᱟ, ᱞᱟᱛᱟᱨ ᱠᱩᱞᱦᱤ ᱨᱮ᱾ ᱟᱨ ᱱᱚᱛᱮ ᱯᱩᱨᱟᱹ ᱨᱮᱰᱤ ᱠᱟᱛᱮ ᱞᱮ ᱦᱮᱡ ᱠᱟᱱᱟ, ᱪᱮᱫᱟᱜ ᱥᱮ ᱱᱚᱰᱮ ᱫᱚ ᱟᱹᱛᱩ ᱠᱟᱱ ᱜᱮᱭᱟ, ᱚᱱᱟᱛᱮ ᱦᱚᱨᱚᱜ ᱠᱟᱛᱮ ᱜᱮᱞᱮ ᱦᱮᱡ ᱠᱟᱱᱟ ᱚᱲᱟᱜ ᱠᱷᱚᱱ ᱜᱮ᱾ ᱟᱨ ᱱᱚᱛᱮ ᱫᱚ ᱤᱥᱤᱱ ᱵᱟᱥᱟᱝ ᱪᱟᱹᱞᱩᱜ ᱠᱟᱱᱟ᱾ ᱟᱨ ᱱᱚᱣᱟ ᱥᱟᱭᱤᱰ ᱱᱚᱰᱮ ᱯᱮᱱᱰᱮᱞ ᱱᱚᱰᱮ ᱡᱚᱢ ᱪᱟᱹᱞᱩᱜᱼᱟ᱾ ᱱᱚᱣᱟ ᱫᱚ ᱠᱟᱯᱲᱟ ᱠᱚᱫᱚ ᱥᱚᱵ ᱞᱟᱜᱟᱣ ᱡᱤᱛᱟᱹᱣ ᱠᱟᱱᱟ ᱟᱨ ᱵᱮᱱᱟᱨ ᱠᱚ ᱞᱟᱜᱟᱣ ᱦᱩᱭᱩᱜᱼᱟ ᱦᱟᱸᱜ, ᱪᱮᱫᱟᱜ ᱥᱮ ᱟᱞᱮ ᱞᱟᱦᱟ ᱞᱮ ᱡᱚᱢᱟ᱾ ᱛᱚ ᱱᱚᱜᱼᱚᱭ ᱱᱚᱣᱟ ᱰᱨᱟᱢ ᱠᱚ ᱟᱹᱜᱩᱭᱮᱫᱟ, ᱱᱚᱣᱟ ᱨᱮ ᱫᱟᱜ ᱯᱮᱨᱮᱡ ᱦᱩᱭᱩᱜᱼᱟ ᱦᱟᱸᱜ᱾ ᱩᱥᱠᱮ ᱵᱟᱫ ᱡᱚᱢ ᱞᱟᱦᱟᱭᱟ, ᱩᱥᱠᱮ ᱵᱟᱫ ᱫᱚ ᱪᱟᱹᱞᱩ ᱥᱩᱨᱩᱜᱼᱟ, ᱟᱹᱣᱨᱤ ᱥᱩᱨᱩᱜᱼᱟ ᱪᱟᱹᱞᱩ ᱫᱚ ᱮᱠᱷᱚᱱ᱾ ᱟᱨ ᱚᱱᱛᱮ ᱠᱤᱪᱮᱱ ᱥᱮᱫ ᱤᱧ ᱩᱫᱩᱜ ᱟᱯᱮ ᱠᱟᱱᱟ᱾ ᱠᱤᱪᱮᱱ ᱥᱮᱱᱟᱜ ᱱᱟᱡᱟᱨᱟ, ᱱᱚᱛᱮ ᱫᱟᱠᱟ ᱠᱚ ᱤᱥᱤᱱ ᱨᱮᱰᱤ ᱠᱟᱫᱟ ᱠᱚ, ᱩᱛᱩ ᱠᱚᱦᱚᱸ ᱠᱚ ᱤᱥᱤᱱ ᱠᱟᱜ ᱜᱮᱭᱟ᱾ ᱚᱸᱰᱮ ᱱᱚᱣᱟ ᱫᱚ ᱥᱚᱵᱽᱡᱤ ᱠᱟᱱᱟ, ᱱᱚᱣᱟᱴᱟᱜ ᱫᱚ ᱫᱟᱹᱞ ᱦᱮᱱᱟᱜᱼᱟ, ᱱᱚᱛᱮ ᱡᱤᱞ ᱦᱮᱱᱟᱜᱼᱟ, ᱫᱟᱠᱟ ᱦᱚᱸ ᱱᱚᱜᱼᱚᱭ ᱵᱟᱨ ᱤᱭᱟᱹ ᱠᱚ ᱤᱥᱤᱱ ᱠᱟᱫᱟ᱾ ᱥᱚᱵ ᱠᱚᱢᱯᱞᱤᱴ ᱠᱟᱫᱟ ᱠᱚ᱾ ᱟᱨ ᱱᱚᱜᱼᱚᱭ ᱱᱚᱰᱮ ᱱᱚᱰᱮ ᱡᱤᱞ ᱞᱮ ᱤᱭᱟᱹᱭᱮᱫᱟ, ᱤᱭᱟᱹ ᱪᱤᱠᱮᱱ ᱠᱟᱵᱟᱵ ᱞᱮ ᱵᱮᱱᱟᱣ, ᱪᱤᱠᱮᱱ ᱯᱷᱟᱨᱟᱢ, ᱪᱤᱠᱮᱱ ᱣᱟᱞᱟ᱾ ᱪᱤᱠᱮᱱ ᱠᱟᱵᱟᱵ ᱵᱮᱱᱟᱜ ᱠᱟᱱᱟ ᱟᱨ ᱱᱩᱭ ᱢᱤᱥᱛᱨᱤ ᱠᱟᱱᱟᱭ᱾ ᱵᱮᱱᱟᱣ ᱛᱟᱞᱮᱭᱟ᱾ ᱟᱨ ᱡᱩᱫᱤ ᱡᱟᱦᱟᱸᱭ ᱪᱩᱨᱤ ᱥᱟᱵ ᱠᱟᱫᱟᱭ᱾ ᱤᱥᱤᱱ ᱵᱟᱥᱟᱝ ᱨᱮ ᱠᱚᱱᱴᱮᱠᱴ ᱯᱮ ᱮᱢᱟᱭᱟ, ᱛᱚ ᱱᱩᱭ ᱮᱢᱟᱭ ᱯᱮ᱾ ᱢᱟ ᱞᱟᱹᱭ ᱛᱟᱢ ᱠᱚᱱᱴᱮᱠᱴ ᱱᱚᱢᱵᱚᱨ᱾ 900᱾ ᱟᱨᱭᱟ᱾ ᱚᱠᱟᱨᱮ ᱫᱩᱲᱩᱵ ᱠᱟᱱ ᱛᱟᱦᱮᱱᱟᱢ? ᱴᱷᱤᱠ ᱜᱮ ᱛᱟᱢᱟ, ᱵᱟᱭ ᱞᱟᱹᱭᱫᱟ ᱱᱚᱢᱵᱚᱨ ᱱᱩᱭ ᱫᱚ, ᱟᱞᱚᱯᱮ ᱠᱚᱱᱴᱮᱠᱴ ᱮᱭᱟ᱾ ᱱᱚᱰᱮ ᱪᱤᱠᱮᱱ ᱠᱟᱵᱟᱵ ᱠᱚ ᱤᱥᱤᱱ ᱮᱫᱟ ᱱᱚᱰᱮ᱾ ᱱᱚᱰᱮ ᱫᱚ ᱫᱟᱠᱟ ᱤᱥᱤᱱ ᱪᱟᱹᱞᱩᱜ ᱠᱟᱱᱟ᱾ ᱱᱚᱣᱟ ᱨᱮ ᱫᱟᱠᱟ ᱫᱚ ᱟᱭᱢᱟ ᱜᱮ ᱤᱥᱤᱱ ᱨᱮᱰᱤ ᱠᱟᱱᱟ ᱱᱚᱰᱮ᱾ ᱱᱚᱣᱟ ᱯᱷᱩᱞ ᱵᱮᱱᱟᱨ ᱞᱟᱜᱟᱣ ᱦᱩᱭ ᱠᱟᱱᱟ ᱱᱚᱜᱼᱚᱭ ᱥᱟᱹᱜᱩᱱ ᱫᱟᱨᱟᱢ ᱵᱟᱱᱥᱤᱭᱟ ᱠᱚᱲᱟ, ᱟᱨ ᱠᱚᱱᱴᱮᱠᱴ ᱱᱚᱢᱵᱚᱨ ᱱᱚᱰᱮ ᱮᱢ ᱦᱩᱭ ᱠᱟᱱᱟ ᱯᱮ ᱦᱚᱲᱟᱜ᱾ ᱡᱩᱫᱤ ᱡᱟᱦᱟᱸᱭ ᱠᱚ ᱠᱚᱱᱴᱮᱠᱴ ᱨᱮᱭᱟᱜ ᱦᱮᱱᱟᱜ ᱛᱟᱯᱮᱭᱟ, ᱛᱚ ᱱᱚᱰᱮ ᱯᱮ ᱠᱚᱱᱴᱮᱠᱴ ᱫᱟᱲᱮᱭᱟᱜᱼᱟ ᱱᱚᱣᱟ ᱱᱚᱢᱵᱚᱨ ᱨᱮ᱾ ᱟᱨ ᱱᱚᱛᱮᱱᱟᱜ ᱱᱟᱡᱟᱨᱟᱧ ᱩᱫᱩᱜ ᱟᱯᱮ ᱠᱟᱱᱟ ᱯᱩᱨᱟᱹ᱾ ᱱᱚᱜᱼᱚᱭ ᱥᱚᱵ ᱠᱚᱢᱯᱞᱤᱴ ᱠᱟᱱᱟ᱾ ᱟᱨ ᱱᱚᱣᱟ ᱱᱟᱠᱷᱟ ᱨᱮ ᱢᱤᱫᱴᱮᱱ ᱞᱟᱜᱟᱣ ᱦᱩᱭ ᱠᱟᱱᱟ ᱵᱮᱱᱟᱨ, ᱟᱨ ᱱᱚᱣᱟ ᱱᱟᱠᱷᱟ ᱨᱮ ᱢᱤᱫᱴᱮᱱ ᱵᱮᱱᱟᱨ ᱞᱟᱜᱟᱣ ᱦᱩᱭ ᱠᱟᱱᱟ᱾ ᱢᱟ ᱛᱚᱵᱮ ᱴᱷᱤᱠ ᱜᱮᱭᱟ, ᱡᱚᱢ ᱥᱩᱨᱩᱜᱼᱟ, ᱩᱥᱠᱮ ᱵᱟᱫ ᱤᱧ ᱩᱫᱩᱜ ᱟᱯᱮᱭᱟ ᱦᱟᱸᱜ ᱛᱷᱚᱲᱟ ᱵᱚᱦᱩᱛ ᱱᱟᱡᱟᱨᱟ ᱚᱱᱛᱮᱱᱟᱜ᱾ ᱱᱚᱰᱮ ᱤᱧ ᱦᱚᱸ ᱱᱤᱛ ᱫᱚᱧ ᱟᱹᱜᱩ ᱠᱟᱫᱟ ᱱᱚᱜᱼᱚ ᱱᱚᱰᱮ, ᱟᱨ ᱱᱚᱣᱟ ᱡᱚᱢ ᱞᱟᱹᱜᱤᱫ, ᱩᱥᱠᱮ ᱵᱟᱫ, ᱪᱮᱫᱟᱜ ᱥᱮ ᱪᱟᱹᱞᱩ ᱥᱩᱨᱩ ᱞᱮᱱᱠᱷᱟᱡ ᱡᱚᱢ ᱨᱮᱭᱟᱜ ᱴᱟᱭᱤᱢ ᱵᱟᱝ ᱧᱟᱢᱚᱜᱼᱟ, ᱚᱱᱟᱛᱮᱧ ᱟᱹᱜᱩ ᱠᱟᱫᱟ᱾ ᱟᱨ ᱱᱚᱛᱮ ᱨᱮ ᱩᱱᱠᱩ ᱫᱚ ᱦᱟᱱᱛᱮ ᱨᱮᱠᱚ ᱡᱚᱢ ᱮᱫᱟ, ᱦᱟᱱᱟ ᱢᱩᱪᱟᱹᱫ ᱥᱮᱫ ᱨᱮ᱾ ᱢᱟ ᱛᱚᱵᱮ ᱴᱷᱤᱠ ᱜᱮᱭᱟ, ᱤᱧ ᱦᱚᱸᱧ ᱡᱚᱢ ᱞᱟᱹᱜᱤᱫ, ᱩᱥᱠᱮ ᱵᱟᱫᱽ ᱤᱧ ᱩᱫᱩᱜ ᱟᱯᱮ ᱠᱟᱱᱟ ᱦᱟᱸᱜ ᱵᱟᱫᱽ ᱨᱮᱭᱟᱜ ᱱᱟᱡᱟᱨᱟ ᱫᱚ᱾ ᱥᱩᱨᱩᱭᱮᱱᱟ, ᱱᱚᱣᱟ ᱜᱮ ᱡᱚᱢ ᱨᱮᱭᱟᱜ ᱯᱷᱟᱥᱴ ᱨᱟᱣᱩᱱᱰ ᱠᱟᱱᱟ ᱟᱨ ᱱᱚᱸᱰᱮ ᱜᱮ ᱥᱩᱨᱩ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱰᱮ ᱥᱟᱢᱟᱱ ᱠᱚ ᱫᱚᱦᱚ ᱦᱩᱭ ᱠᱟᱱᱟ᱾ ᱠᱞᱤᱭᱟᱨ ᱜᱮᱭᱟ? ᱱᱚᱜᱼᱚᱭ ᱡᱚᱛᱚ ᱞᱟᱜᱟᱣ ᱦᱩᱭᱱᱟ, ᱴᱚᱯᱤ ᱠᱚᱞᱮ ᱞᱟᱜᱟᱣ ᱠᱮᱫᱟ᱾ ᱱᱚᱜᱼᱚᱭ ᱱᱚᱛᱮ ᱱᱩᱠᱩ ᱴᱚᱯᱤ ᱠᱚ ᱞᱟᱜᱟᱣ ᱮᱫᱟ᱾ ᱟᱨ ᱡᱚᱢ ᱪᱟᱹᱞᱩᱜ ᱠᱟᱱᱟ, ᱱᱚᱣᱟ ᱫᱚ ᱯᱷᱟᱥᱴ ᱨᱟᱣᱩᱱᱰ ᱪᱟᱹᱞᱩᱜ ᱠᱟᱱᱟ᱾ ᱢᱟ ᱛᱚᱵᱮ ᱴᱷᱤᱠ ᱜᱮᱭᱟ, ᱪᱟᱹᱞᱩ ᱞᱟᱹᱜᱤᱫ ᱩᱫᱩᱜ ᱟᱯᱮ ᱦᱟᱸᱜ, ᱚᱱᱠᱟ ᱜᱮ ᱴᱟᱭᱤᱢ ᱧᱟᱢᱚᱜ ᱠᱷᱟᱡ ᱫᱚ ᱵᱟᱫᱽ ᱨᱮ᱾ ᱛᱚ ᱟᱫᱷᱟ ᱠᱚᱢᱯᱞᱤᱴ ᱠᱟᱱᱟ ᱟᱨ ᱱᱚᱜᱼᱚᱭ ᱩᱛᱩ ᱯᱮ ᱧᱮᱞ ᱫᱟᱲᱮᱭᱟᱜ ᱠᱟᱱᱟ, ᱱᱚᱜᱼᱚᱭ ᱟᱭᱢᱟ ᱠᱷᱟᱹᱞᱤ ᱠᱟᱱᱟ ᱥᱚᱵᱽᱡᱤ ᱟᱨ ᱫᱟᱹᱞ ᱦᱩᱭᱱᱟ᱾ ᱟᱨ ᱱᱚᱣᱟᱴᱟᱜ ᱫᱟᱠᱟ ᱫᱚ ᱪᱟᱵᱟᱣ ᱠᱟᱱᱟ ᱟᱨ ᱦᱟᱱᱟᱴᱟᱜ ᱫᱟᱠᱟ ᱦᱚᱸ ᱠᱷᱟᱹᱞᱤᱜ ᱠᱟᱱᱟ ᱦᱟᱸᱜ᱾ ᱟᱨ ᱩᱛᱩ ᱠᱚᱦᱚᱸ ᱪᱟᱵᱟᱣ ᱠᱟᱱᱟ᱾ ᱱᱚᱜᱼᱚᱭ ᱱᱚᱣᱟᱴᱟᱜ ᱯᱮᱨᱮᱡ ᱛᱟᱦᱮᱸ ᱠᱟᱱᱟ ᱦᱟᱹᱠᱩ, ᱱᱚᱣᱟ ᱯᱳᱞᱴᱤ ᱯᱮᱨᱮᱡ ᱛᱟᱦᱮᱸ ᱠᱟᱱᱟ, ᱱᱚᱣᱟ ᱠᱷᱟᱹᱞᱤ ᱠᱟᱱᱟ᱾ ᱟᱨ ᱱᱚᱰᱮ ᱱᱚᱣᱟᱴᱟᱜ ᱦᱚᱸ ᱠᱷᱟᱹᱞᱤ ᱠᱟᱱᱟ, ᱱᱚᱜᱼᱚᱭ ᱱᱚᱣᱟ ᱠᱷᱟᱹᱞᱤ ᱠᱟᱱᱟ, ᱱᱚᱣᱟ ᱯᱳᱞᱴᱤ ᱛᱟᱦᱮᱸ ᱠᱟᱱᱟ, ᱱᱚᱣᱟ ᱠᱚᱫᱚ ᱦᱟᱹᱠᱩ ᱠᱟᱱᱟ ᱠᱚ᱾ ᱟᱨ ᱱᱚᱣᱟ ᱯᱳᱞᱴᱤ ᱢᱤᱫ ᱜᱮ ᱵᱟᱧᱪᱟᱣ ᱮᱱᱟ ᱠᱷᱟᱹᱞᱤ, ᱱᱚᱜᱼᱚᱭ ᱢᱤᱫ ᱰᱮᱜ ᱵᱟᱧᱪᱟᱣ ᱮᱱᱟ ᱱᱤᱭᱟᱹᱴᱟᱜ ᱠᱷᱟᱹᱞᱤ᱾ ᱟᱨ ᱦᱚᱲᱤᱧ ᱩᱫᱩᱜ ᱟᱯᱮ ᱠᱟᱱᱟ ᱱᱟᱛᱮ᱾ ᱱᱟᱛᱮ ᱵᱟᱦᱟᱨ ᱥᱟᱭᱤᱰ ᱨᱮᱱ ᱦᱚᱲ᱾ ᱠᱚᱢ ᱫᱚᱠᱚ ᱠᱚᱢ ᱧᱚᱜ ᱠᱟᱱᱟ ᱦᱟᱸᱜ ᱱᱤᱛ ᱫᱚ, ᱯᱷᱤᱞᱦᱟᱞ ᱱᱚᱛᱮ ᱫᱚ ᱵᱟᱹᱱᱩᱜ ᱠᱚᱣᱟ, ᱵᱟᱯᱞᱟ ᱚᱲᱟᱜ ᱥᱮᱫ ᱦᱮᱱᱟᱜ ᱠᱚᱣᱟ᱾ ᱟᱨ ᱵᱷᱤᱛᱨᱤ ᱥᱮᱫ ᱤᱧ ᱩᱫᱩᱜ ᱟᱯᱮ ᱠᱟᱱᱟ, ᱦᱟᱱᱛᱮ ᱯᱮᱱᱰᱮᱞ ᱵᱷᱤᱛᱨᱤ ᱥᱮᱫ ᱪᱮᱫ ᱞᱮᱠᱟ ᱵᱷᱤᱲ ᱦᱮᱱᱟᱜᱼᱟ, ᱚᱱᱛᱮ ᱜᱤᱧ ᱪᱟᱞᱟᱣ ᱞᱮᱱ ᱜᱮ᱾ ᱦᱮᱸ, ᱱᱚᱣᱟ ᱯᱮᱨᱮᱡ ᱢᱮ, ᱱᱚᱣᱟ ᱦᱮᱱᱟᱜ ᱛᱮ᱾ ᱱᱚᱣᱟ ᱯᱮᱱᱰᱮᱞ ᱵᱷᱤᱛᱨᱤ ᱨᱮᱭᱟᱜ ᱱᱟᱡᱟᱨᱟ ᱯᱮ ᱧᱮᱞ ᱮᱫᱟ᱾ ᱦᱩᱭᱩᱜ ᱠᱟᱱᱟ 11ᱴᱟ, ᱟᱨ 11 ᱵᱟᱡᱮ ᱛᱚ ᱱᱚᱜᱼᱚᱭ ᱱᱚᱝᱠᱟ ᱠᱷᱟᱹᱞᱤ ᱠᱟᱱᱟ᱾ ᱱᱚᱜᱼᱚᱭ ᱯᱮᱱᱰᱮᱞ ᱨᱮ ᱡᱚᱢ ᱫᱚ ᱪᱟᱹᱞᱩᱜ ᱠᱟᱱ ᱜᱮᱭᱟ, ᱮᱠᱷᱚᱱ ᱦᱚᱲ ᱦᱮᱱᱟᱜ ᱠᱚᱜᱮᱭᱟ᱾ ᱟᱨ ᱱᱚᱣᱟ ᱱᱟᱠᱷᱟ ᱥᱟᱭᱤᱰ ᱦᱚᱸ ᱱᱚᱛᱮ ᱫᱩᱣᱟᱹᱨ ᱨᱮ ᱱᱩᱠᱩ ᱢᱮᱱᱟᱜ ᱠᱚᱜᱮᱭᱟ, ᱱᱤᱭᱟᱹ ᱫᱚ ᱠᱷᱟᱹᱞᱤ ᱴᱷᱤᱠ ᱠᱟᱱᱟ᱾ ᱟᱨ ᱠᱩᱞᱦᱤ ᱥᱮᱫ ᱡᱩᱫᱤ ᱦᱮᱱᱟᱜ ᱠᱚᱣᱟ ᱛᱷᱚᱲᱟ ᱵᱚᱦᱩᱛ, ᱛᱚ ᱴᱷᱤᱠ ᱜᱮᱭᱟ᱾ ᱧᱮᱞᱮᱫ ᱠᱚᱣᱟ, ᱵᱩᱡᱽ ᱫᱟᱢ? ᱦᱮᱸ, ᱟᱢ ᱵᱷᱤᱰᱤᱭᱳ ᱵᱮᱱᱟᱣ ᱴᱷᱤᱠ᱾ ᱧᱮᱞᱮ ᱯᱮ ᱱᱩᱭ ᱢᱤᱫᱴᱮᱱ ᱱᱤᱭᱟᱹ ᱫᱷᱟᱹᱵᱤᱡ ᱞᱟᱥᱴ ᱦᱩᱭᱩᱜᱼᱟ᱾ ᱟᱨ ᱛᱷᱚᱲᱟ ᱡᱟᱦᱟᱸ ᱛᱤᱱᱟᱹᱜ ᱦᱮᱱᱟᱜ ᱠᱚᱣᱟ ᱠᱚᱢ ᱵᱮᱥᱤ ᱩᱱᱠᱩ ᱜᱮ ᱫᱩᱲᱩᱵ ᱦᱩᱭᱩᱜᱼᱟ, ᱵᱟᱠᱷᱟᱡ ᱫᱚ ᱥᱚᱵ ᱠᱚᱢᱯᱞᱤᱴ ᱦᱩᱭ ᱡᱩᱛᱟᱹᱣ ᱠᱟᱱᱟ᱾ ᱠᱚᱢᱯᱞᱤᱴ ᱱᱟ, ᱱᱚᱣᱟ ᱫᱚ ᱞᱟᱥᱴ ᱠᱟᱱᱟ, ᱱᱩᱠᱩ ᱠᱚ ᱵᱟᱧᱪᱟᱣ ᱠᱟᱱᱟ ᱱᱩᱠᱩ᱾ ᱱᱚᱛᱮ ᱯᱮ ᱧᱮᱞᱮᱫ ᱠᱚᱣᱟ ᱱᱩᱠᱩ᱾ ᱟᱨ ᱱᱚᱛᱮ ᱨᱮ ᱢᱤᱫ ᱵᱮᱧᱪ ᱦᱮᱱᱟᱜ ᱠᱚᱣᱟ, ᱱᱤᱭᱟᱹ ᱜᱮ ᱞᱟᱥᱴ ᱵᱮᱧᱪ ᱠᱟᱱᱟ᱾ ᱴᱷᱤᱠ ᱜᱮᱭᱟ, ᱢᱟ ᱛᱚᱵᱮ ᱵᱮᱠ ᱠᱮᱢᱮᱨᱟ ᱛᱮᱧ ᱩᱫᱩᱜ ᱟᱯᱮ ᱠᱟᱱᱟ᱾ ᱦᱤᱥᱟᱹᱵ ᱠᱷᱟᱡ ᱫᱚ ᱠᱮᱞᱠᱩᱞᱮᱴᱟᱨ ᱵᱟᱭ ᱫᱩᱲᱩᱵ ᱠᱟᱱᱟ᱾ ᱛᱤᱱᱟᱹᱜ ᱢᱮᱱᱟᱜ ᱠᱚᱣᱟ? ᱡᱤᱛᱱᱟ ᱨᱟᱹᱦᱤ ᱠᱟᱱ ᱛᱟᱦᱮᱱᱟ, ᱵᱟᱢ ᱮᱢ ᱫᱟᱲᱮᱭᱟᱜᱼᱟ᱾ ᱢᱤᱫ ᱴᱟᱠᱟ ᱢᱤᱫ ᱴᱟᱠᱟ ᱠᱤᱪᱷᱩ ᱦᱩᱭᱩᱜ ᱜᱮᱭᱟ᱾